ᱥᱟᱱᱟᱢ ᱠᱚ ᱡᱚᱦᱟᱨ᱾ ᱛᱮᱦᱮᱧᱟᱜ ᱱᱚᱣᱟ ᱵᱷᱤᱰᱤᱭᱳ ᱟᱹᱰᱤ ᱞᱟᱹᱠᱛᱤᱭᱟᱱ ᱵᱷᱤᱰᱤᱭᱳ ᱠᱟᱱᱟ, ᱠᱟᱨᱚᱱ ᱟᱯᱮ ᱯᱮ ᱵᱟᱲᱟᱭᱟ ᱵᱟᱝᱜᱟᱞ ᱨᱮ ᱪᱟᱞᱟᱜ ᱠᱟᱱᱟ SIR ᱨᱮᱱᱟᱜ ᱡᱟᱦᱟᱸ ᱠᱟᱹᱢᱤ ᱚᱱᱟ, ᱟᱨ SIR ᱨᱮᱱᱟᱜ ᱡᱟᱦᱟᱸ ᱯᱷᱚᱨᱚᱢ ᱯᱷᱤᱞᱟᱯ ᱚᱱᱟ ᱫᱚ ᱟᱹᱰᱤ ᱟᱭᱢᱟ ᱫᱤᱱ ᱨᱮᱜᱮ ᱥᱟᱹᱛ ᱟᱠᱟᱱᱟ, ᱢᱮᱱᱠᱷᱟᱱ ᱱᱤᱛᱚᱜ ᱡᱟᱦᱟᱸᱭ ᱠᱚᱣᱟᱜ ᱧᱩᱛᱩᱢ ᱵᱟᱝ ᱨᱟᱠᱟᱵ ᱠᱟᱱᱟ ᱥᱮ ᱡᱟᱦᱟᱸ ᱨᱮ ᱜᱚᱱᱰᱚᱜᱳᱞ ᱢᱮᱱᱟᱜᱼᱟ, ᱦᱟᱱᱟ ᱱᱟᱣᱟ ᱪᱮᱫ ᱠᱚᱪᱚ ᱢᱟᱱᱮ ᱫᱳᱥ ᱩᱫᱩᱜ ᱠᱟᱛᱮ ᱱᱤᱛᱚᱜ ᱦᱤᱭᱟᱨᱤᱝ ᱨᱮ ᱦᱚᱲ ᱠᱚ ᱦᱚᱦᱚ ᱟᱠᱚ ᱠᱟᱱᱟ᱾ ᱟᱨ ᱱᱚᱣᱟ ᱨᱮ ᱟᱹᱰᱤ ᱟᱭᱢᱟ ᱠᱟᱛᱷᱟ ᱠᱚ ᱞᱟᱹᱭᱮᱫ ᱠᱟᱱᱟ, ᱛᱚ ᱚᱱᱟ ᱠᱚᱜᱮ ᱛᱮᱦᱮᱧᱟᱜ ᱱᱚᱣᱟ ᱵᱷᱤᱰᱤᱭᱳ ᱨᱮᱧ ᱞᱟᱹᱭᱟ᱾ ᱥᱟᱞᱟᱜ ᱛᱮ ᱡᱟᱦᱟᱸᱭ ᱠᱚᱜᱮ ᱦᱤᱭᱟᱨᱤᱝ ᱨᱮᱱᱟᱜ ᱱᱳᱴᱤᱥ ᱦᱮᱡ ᱟᱠᱟᱫ ᱯᱮᱭᱟ, ᱛᱚ ᱦᱤᱭᱟᱨᱤᱝ ᱞᱟᱹᱜᱤᱫ ᱯᱮ ᱪᱟᱞᱟᱜ ᱠᱟᱱᱟ, ᱡᱟᱦᱟᱸ ᱠᱚᱨᱮ ᱜᱮᱠᱚ ᱦᱚᱦᱚ ᱯᱮ ᱠᱟᱱ, ᱚᱸᱰᱮ ᱪᱟᱞᱟᱣ ᱠᱟᱛᱮ ᱪᱮᱫ ᱪᱮᱠᱟ ᱨᱮᱱᱟᱜ ᱞᱟᱹᱠᱛᱤ ᱠᱟᱱᱟ, SIR ᱞᱟᱹᱜᱤᱫ BLO ᱠᱚ ᱪᱮᱫ ᱠᱚ ᱪᱮᱠᱟᱭᱮᱫ ᱠᱟᱱᱟ ᱥᱮ ᱦᱚᱲ ᱠᱚ ᱪᱮᱫ ᱠᱚ ᱪᱮᱠᱟᱭᱮᱫ ᱠᱟᱱᱟ, ᱚᱱᱟ ᱠᱚᱦᱚᱸ ᱛᱮᱦᱮᱧ ᱯᱮ ᱵᱟᱲᱟᱭ ᱧᱟᱢ ᱫᱟᱲᱮᱭᱟᱜᱼᱟ ᱛᱮᱦᱮᱧᱟᱜ ᱱᱚᱣᱟ ᱵᱷᱤᱰᱤᱭᱳ ᱨᱮ᱾ ᱛᱚ ᱟᱹᱰᱤ ᱟᱭᱢᱟ ᱦᱚᱲ ᱯᱷᱮᱨ ᱱᱚᱣᱟ ᱡᱟᱦᱟᱸ ᱱᱤᱭᱩᱡᱽ ᱵᱷᱤᱰᱤᱭᱳ ᱠᱚ ᱦᱩᱭᱮᱱ ᱥᱮ ᱡᱟᱦᱟᱱᱟᱜ ᱠᱷᱚᱵᱚᱨ ᱠᱚ ᱦᱩᱭᱮᱱ ᱥᱮ ᱡᱟᱦᱟᱸ ᱞᱮᱠᱟ ᱟᱨᱦᱚᱸ ᱫᱤᱥᱚᱢ ᱨᱮ ᱡᱟᱦᱟᱱᱟᱜ ᱜᱮ ᱜᱷᱚᱴᱚᱱᱟ ᱜᱷᱚᱴᱟᱜ ᱠᱟᱱᱟ, ᱱᱚᱣᱟ ᱠᱚ ᱧᱮᱞ ᱵᱟᱠᱚ ᱠᱩᱥᱤᱭᱟᱜᱼᱟ᱾ ᱢᱮᱱᱠᱷᱟᱱ ᱱᱤᱭᱟᱹ ᱵᱷᱤᱰᱤᱭᱳ ᱧᱮᱞ ᱨᱮᱱᱟᱜ ᱞᱟᱹᱠᱛᱤ ᱠᱟᱱᱟ, ᱠᱟᱨᱚᱱ ᱡᱚᱠᱷᱚᱱ SIR ᱨᱮ ᱡᱩᱫᱤ ᱟᱢᱟᱜ ᱧᱩᱛᱩᱢ ᱵᱟᱢ ᱨᱟᱠᱟᱵ ᱫᱟᱲᱮᱭᱟᱜᱼᱟ, ᱡᱩᱫᱤ ᱵᱷᱳᱴᱟᱨ ᱞᱤᱥᱴ ᱨᱮ ᱟᱢᱟᱜ ᱧᱩᱛᱩᱢ ᱵᱟᱝ ᱨᱟᱠᱟᱵᱚᱜ ᱛᱟᱢᱟ, ᱯᱩᱨᱟᱹᱯᱩᱨᱤ ᱵᱷᱟᱵᱮᱢ ᱵᱮᱠᱟᱨ ᱩᱛᱟᱹᱨᱚᱜᱼᱟ᱾ ᱮᱠᱵᱟᱨᱮ ᱟᱢ ᱠᱳᱱᱳ ᱥᱩᱡᱳᱜᱽ ᱥᱩᱵᱤᱫᱷᱟ ᱵᱟᱢ ᱧᱟᱢᱟ ᱡᱮ ᱤᱧ ᱠᱳᱨᱴ ᱨᱮ ᱮᱯᱷᱤᱰᱮᱵᱷᱤᱴ ᱟᱹᱧ ᱥᱮ ᱟᱨᱦᱚᱸ ᱪᱮᱫ ᱤᱧ ᱪᱤᱠᱟᱹᱭᱟ, ᱛᱟᱨᱯᱚᱨ ᱤᱧᱟᱹᱜ ᱚᱱᱟ ᱠᱟᱜᱚᱡᱽ ᱫᱚᱧ ᱨᱟᱠᱟᱵ ᱛᱤᱧ ᱜᱮᱭᱟ ᱦᱟᱸᱜ ᱥᱮ ᱨᱟᱠᱟᱵ ᱫᱟᱲᱮᱭᱟᱜ ᱜᱮᱭᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱚᱸᱰᱮ ᱢᱤᱫ ᱫᱷᱚᱢ ᱡᱩᱫᱤ SIR ᱨᱮᱱᱟᱜ ᱱᱚᱣᱟ ᱠᱟᱹᱢᱤ ᱥᱟᱹᱛ ᱮᱱ, ᱥᱚᱨᱟᱥᱚᱨᱤ ᱮᱠᱵᱟᱨᱮ ᱥᱚᱸᱜᱮ ᱥᱚᱸᱜᱮ ᱛᱮ ᱤᱞᱮᱠᱥᱚᱱ ᱨᱮᱱᱟᱜ ᱡᱟᱦᱟᱸ ᱠᱟᱹᱢᱤ, ᱡᱟᱦᱟᱸ ᱫᱚ ᱵᱷᱳᱴ ᱨᱮᱱᱟᱜ ᱠᱟᱹᱢᱤ, ᱚᱱᱟ ᱠᱤᱱᱛᱩ ᱮᱦᱚᱵᱚᱜᱼᱟ᱾ ᱟᱨ ᱵᱷᱳᱴ ᱨᱮᱱᱟᱜ ᱠᱟᱹᱢᱤ ᱮᱦᱚᱵ ᱞᱮᱱᱠᱷᱟᱡ ᱜᱮ ᱤᱞᱮᱠᱥᱚᱱ ᱠᱚᱢᱤᱥᱚᱱᱟᱨ ᱴᱷᱮᱡ ᱠᱤᱱᱛᱩ ᱫᱟᱭᱤᱛᱛᱚ ᱯᱟᱲᱟᱜᱼᱟ᱾ ᱤᱞᱮᱠᱥᱚᱱ ᱠᱚᱢᱤᱥᱚᱱ ᱜᱮ ᱩᱱ ᱡᱚᱠᱷᱚᱡ ᱱᱚᱣᱟ ᱨᱟᱡᱽᱡᱚ ᱥᱟᱥᱚᱱᱟ, ᱚᱠᱟ ᱞᱮᱠᱟᱛᱮ ᱵᱷᱳᱴ ᱮ ᱦᱩᱭ ᱦᱚᱪᱚᱭᱟ, ᱚᱠᱟ ᱞᱮᱠᱟ ᱢᱟᱱᱮ ᱥᱟᱥᱚᱱᱟ, ᱩᱱᱤ ᱪᱮᱛᱟᱱ ᱨᱮᱜᱮ ᱯᱟᱲᱟᱜᱼᱟ᱾ ᱛᱚ ᱟᱢ ᱩᱱ ᱡᱚᱠᱷᱚᱡ ᱡᱟᱦᱟᱱᱟᱜ ᱟᱱᱫᱳᱞᱚᱱ ᱨᱮᱱᱟᱜ ᱥᱩᱡᱳᱜᱽ ᱥᱩᱵᱤᱫᱷᱟ ᱵᱟᱢ ᱧᱟᱢᱟ᱾ ᱮᱢᱱᱤ ᱥᱚᱢᱚᱭ ᱜᱮ ᱤᱧᱤᱧ ᱧᱮᱞ ᱟᱠᱟᱫᱼᱟ ᱡᱮ ᱡᱟᱦᱟᱸ ᱞᱮᱠᱟ ᱵᱷᱳᱴ ᱮᱦᱚᱵ ᱞᱮᱱᱠᱷᱟᱡ ᱜᱮ ᱩᱱ ᱡᱚᱠᱷᱚᱡ ᱡᱟᱦᱟᱸᱭ ᱨᱟᱡᱽᱡᱚ ᱥᱚᱨᱠᱟᱨᱮ ᱛᱟᱦᱮᱱ ᱠᱟᱱᱟ, ᱩᱱᱤ ᱠᱤᱱᱛᱩ ᱡᱟᱦᱟᱱᱟᱜ ᱯᱟᱣᱟᱨ ᱵᱟᱝ ᱛᱟᱦᱮᱱ ᱠᱟᱱ ᱛᱟᱭᱟ ᱩᱱ ᱡᱚᱠᱷᱚᱡ᱾ ᱛᱚ ᱚᱱᱟ ᱥᱮᱢ ᱡᱤᱱᱤᱥ ᱚᱱᱠᱟ ᱜᱮ ᱦᱩᱭᱩᱜᱼᱟ᱾ ᱛᱚ ᱟᱢ ᱡᱩᱫᱤ ᱱᱚᱣᱟ ᱵᱷᱳᱴᱟᱨ ᱞᱤᱥᱴ ᱠᱷᱚᱡ ᱢᱤᱫ ᱫᱷᱟᱣ ᱧᱩᱛᱩᱢ ᱚᱪᱚᱜ ᱛᱟᱢᱟ, ᱡᱟᱦᱟᱱᱟᱜ ᱟᱨ ᱠᱚᱨᱟᱣ ᱨᱮᱱᱟᱜ ᱪᱮᱫ ᱦᱚᱸ ᱵᱟᱹᱱᱩᱜ ᱛᱟᱢᱟ᱾ ᱚᱱᱟᱛᱮ ᱱᱚᱣᱟ ᱡᱟᱦᱟᱸ ᱵᱷᱳᱴᱟᱨ ᱞᱤᱥᱴ ᱨᱮᱱᱟᱜ ᱡᱟᱦᱟᱸ ᱠᱟᱹᱢᱤ ᱪᱟᱞᱟᱜ ᱠᱟᱱᱟ, ᱡᱟᱦᱟᱸ SIR ᱨᱮᱱᱟᱜ ᱠᱟᱹᱢᱤ ᱪᱟᱞᱟᱜ ᱠᱟᱱᱟ, ᱱᱚᱣᱟ ᱨᱮ ᱮᱠᱟᱞ ᱜᱮ ᱞᱟᱹᱠᱛᱤ ᱜᱮᱭᱟ ᱚᱠᱟ ᱞᱮᱠᱟᱛᱮ ᱟᱢᱟᱜ ᱧᱩᱛᱩᱢ ᱨᱟᱠᱟᱵ ᱦᱚᱪᱚᱭ ᱛᱟᱢᱟ᱾ ᱱᱚᱣᱟ ᱨᱮ ᱵᱟᱰᱟᱭᱟᱱ ᱡᱤᱱᱤᱥ ᱠᱚᱦᱚᱸ ᱢᱮᱱᱟᱜᱼᱟ, ᱡᱮᱨᱚᱠᱚᱢ ᱟᱹᱰᱤ ᱟᱭᱢᱟ ᱡᱟᱦᱟᱸ ᱚᱱᱟ ᱠᱟᱜᱚᱡᱽ ᱡᱟᱦᱟᱸ ᱛᱟᱦᱮᱸ ᱠᱟᱱᱟ, ᱚᱸᱰᱮ ᱟᱹᱰᱤ ᱟᱭᱢᱟ ᱰᱷᱮᱨ ᱠᱟᱜᱚᱡᱽ ᱨᱮᱱᱟᱜ ᱞᱤᱥᱴ ᱛᱟᱦᱮᱸ ᱠᱟᱱᱟ, ᱡᱟᱦᱟᱸᱴᱟᱜ ᱜᱮ ᱢᱤᱫᱴᱮᱱ ᱮᱢ ᱩᱫᱩᱜ ᱞᱮᱠᱷᱟᱡ ᱟᱢᱟᱜ ᱵᱷᱳᱴᱟᱨ ᱞᱤᱥᱴ ᱨᱮ ᱧᱩᱛᱩᱢ ᱨᱟᱠᱟᱵ ᱫᱟᱲᱮᱭᱟᱜᱼᱟ᱾ ᱡᱮᱨᱚᱠᱚᱢ ᱮᱰᱢᱤᱴ ᱠᱟᱨᱰ, ᱮᱰᱢᱤᱴ ᱠᱟᱨᱰ ᱦᱚᱸ ᱱᱤᱛᱚᱜ ᱚᱱᱟ ᱵᱷᱮᱞᱩ ᱵᱟᱠᱚ ᱮᱢᱟᱣᱟᱜ ᱠᱟᱱᱟ ᱡᱮ ᱚᱱᱟ ᱟᱢᱟᱜ ᱮᱰᱢᱤᱴ ᱠᱟᱨᱰ ᱩᱫᱩᱜ ᱠᱟᱛᱮ ᱡᱮ ᱚᱸᱰᱮ ᱠᱟᱜᱚᱡᱽ ᱮᱢ ᱟᱢᱟᱜ ᱡᱟᱦᱟᱸ SIR ᱨᱮᱱᱟᱜ ᱯᱷᱚᱨᱚᱢ ᱯᱷᱤᱞᱟᱯᱟ ᱥᱮ ᱦᱤᱭᱟᱨᱤᱝ ᱨᱮ ᱡᱟᱦᱟᱸ ᱠᱚ ᱦᱚᱦᱚ ᱠᱟᱜ ᱢᱮ ᱚᱸᱰᱮ ᱟᱢᱮᱢ ᱩᱫᱩᱜᱟ᱾ ᱛᱚ ᱱᱚᱣᱟ ᱠᱚᱦᱚᱸ ᱠᱟᱹᱢᱤ ᱵᱟᱭ ᱮᱢᱮᱫ ᱠᱟᱱᱟ᱾ ᱛᱚ ᱚᱱᱟᱛᱤᱧ ᱢᱮᱱᱟ ᱵᱷᱤᱰᱤᱭᱳ ᱢᱚᱡᱽ ᱛᱮ ᱧᱮᱞ ᱛᱟᱵᱚᱱ ᱯᱮ᱾ ᱛᱚ ᱯᱟᱹᱦᱤᱞ ᱠᱟᱛᱷᱟ ᱦᱩᱭᱩᱜ ᱠᱟᱱᱟ, ᱡᱟᱦᱟᱸᱭ ᱠᱚᱣᱟᱜ ᱜᱮ SIR ᱨᱮ ᱧᱩᱛᱩᱢ ᱡᱟᱦᱟᱸ ᱱᱚᱜᱼᱚᱭ ᱛᱮ ᱦᱤᱭᱟᱨᱤᱝ ᱞᱟᱹᱜᱤᱫ ᱦᱚᱦᱚ ᱟᱠᱚ ᱠᱟᱱᱟ ᱠᱚ, ᱛᱚ ᱚᱸᱰᱮ ᱟᱯᱮ ᱡᱟᱦᱟᱸ ᱠᱚᱜᱮ ᱠᱟᱜᱚᱡᱽ ᱢᱮᱱᱟᱜ ᱛᱟᱯᱮ, ᱡᱚᱛᱚ ᱞᱮᱠᱟᱱ ᱠᱟᱜᱚᱡᱽ ᱯᱮ ᱤᱫᱤᱭᱟ᱾ ᱟᱨ ᱯᱟᱹᱦᱤᱞ ᱠᱟᱛᱷᱟ ᱦᱩᱭᱩᱜ ᱠᱟᱱᱟ, ᱡᱟᱦᱟᱸ SIR form fill up ᱞᱮᱫ ᱯᱮ, ᱩᱱ ᱡᱚᱠᱷᱚᱱ ᱡᱟᱦᱟᱸ ᱠᱚ ᱠᱟᱜᱚᱡᱽ ᱯᱮ ᱤᱫᱤ ᱞᱮᱫᱟ, ᱡᱟᱦᱟᱸ ᱠᱚ ᱠᱟᱜᱚᱡᱽ ᱟᱛᱮ ᱯᱮ ᱯᱷᱚᱨᱚᱢ ᱯᱮ ᱯᱷᱤᱞᱟᱯ ᱠᱟᱜᱼᱟ, ᱚᱱᱟ ᱠᱚ ᱠᱟᱜᱚᱡᱽ ᱢᱟ ᱤᱫᱤ ᱜᱮ ᱦᱩᱭᱩᱜ ᱜᱮ᱾ ᱟᱨ ᱥᱟᱞᱟᱜ ᱛᱮ 2002 ᱥᱟᱞ ᱨᱮ ᱡᱟᱦᱟᱸ ᱵᱷᱳᱴᱟᱨ ᱞᱤᱥᱴ ᱨᱮᱱᱟᱜ ᱡᱟᱦᱟᱸ ᱛᱟᱹᱞᱤᱠᱟ ᱢᱮᱱᱟᱜᱼᱟ, ᱡᱟᱦᱟᱸ ᱫᱚ ᱜᱚᱜᱚ ᱵᱟᱵᱟ, ᱚᱱᱟ ᱢᱟ ᱤᱫᱤ ᱛᱮᱜᱮ ᱦᱩᱭᱩᱜ ᱜᱮᱭᱟ᱾ ᱟᱨ ᱡᱟᱦᱟᱸ ᱠᱚᱜᱮ ᱠᱟᱜᱚᱡᱽ ᱢᱮᱱᱟᱜᱼᱟ, ᱡᱚᱛᱚ ᱯᱮ ᱤᱫᱤ ᱛᱚᱨᱟ ᱠᱟᱜᱼᱟ᱾ ᱟᱨ ᱚᱸᱰᱮ ᱚᱲᱟᱜ ᱨᱮ ᱪᱟᱞᱟᱣ ᱠᱟᱛᱮ ᱚᱸᱰᱮ ᱦᱟᱸᱜ ᱯᱮᱭᱟ ᱚᱯᱷᱤᱥᱟᱨ ᱠᱚ ᱛᱟᱦᱮᱱᱟ, ᱚᱸᱰᱮ ᱠᱚ ᱠᱩᱞᱤ ᱯᱮᱭᱟ ᱢᱚᱡᱽ ᱛᱮ ᱡᱮ ᱪᱮᱫ ᱠᱟᱱᱟ ᱵᱮᱯᱟᱨ᱾ ᱛᱚ ᱚᱱᱟ ᱠᱚ ᱡᱚᱛᱚ ᱢᱚᱡᱽ ᱛᱮᱯᱮ ᱞᱟᱹᱭᱟ, ᱥᱟᱶᱛᱮ ᱠᱟᱜᱚᱡᱽ ᱢᱚᱡᱽ ᱛᱮᱯᱮ ᱩᱫᱩᱜ ᱟᱠᱚᱣᱟ᱾ ᱚᱱᱟ ᱠᱟᱜᱚᱡᱽ ᱨᱮ ᱡᱟᱦᱟᱸ ᱯᱷᱚᱨᱚᱢ ᱠᱚ ᱢᱮᱱᱟᱜᱼᱟ, ᱚᱱᱟ ᱨᱮ ᱠᱤᱱᱛᱩ ᱩᱱᱠᱩ ᱠᱚ ᱥᱳᱭᱟ, ᱚᱱᱟ ᱠᱚ ᱢᱚᱡᱽ ᱛᱮᱯᱮ ᱯᱷᱳᱴᱳ ᱦᱚᱪᱚᱜᱼᱟ᱾ ᱥᱟᱞᱟᱜ ᱛᱮ ᱚᱸᱰᱮ ᱡᱟᱦᱟᱸ ᱠᱚ ᱠᱟᱜᱚᱡᱽ ᱜᱮᱯᱮ ᱤᱫᱤ ᱠᱟᱜᱼᱟ, ᱚᱱᱟ ᱠᱚ ᱠᱟᱜᱚᱡᱽ ᱠᱤᱱᱛᱩ ᱢᱚᱡᱽ ᱛᱮᱯᱮ ᱟᱹᱜᱩᱭᱟ, ᱟᱨ ᱡᱟᱦᱟᱸ ᱨᱤᱥᱤᱵᱷ ᱠᱚᱯᱤ, ᱚᱱᱟ ᱦᱚᱸ ᱢᱚᱡᱽ ᱛᱮᱯᱮ ᱟᱹᱜᱩᱭᱟ᱾ ᱱᱤᱛᱚᱜ ᱟᱹᱰᱤ ᱟᱭᱢᱟ ᱦᱚᱲᱟᱜ ᱱᱚᱝᱠᱟ ᱦᱩᱭᱩᱜ ᱠᱟᱱᱟ ᱡᱮ ᱡᱟᱦᱟᱸᱭ ᱯᱟᱸᱪ-ᱪᱷᱚ ᱡᱚᱱ ᱦᱚᱲ ᱡᱟᱦᱟᱸᱭ ᱢᱮᱱᱟᱜ ᱠᱚᱣᱟ, ᱡᱟᱦᱟᱸᱭ ᱯᱟᱸᱪ-ᱪᱷᱚ ᱡᱚᱱ ᱵᱚᱭᱦᱟ ᱢᱮᱱᱟᱜ ᱠᱚᱣᱟ, ᱩᱱᱠᱩ ᱵᱚᱭᱦᱟ ᱢᱟᱱᱮ ᱠᱚ ᱰᱷᱮᱨ ᱜᱮᱭᱟ, ᱚᱱᱟ ᱠᱷᱟᱹᱛᱤᱨ ᱛᱮᱦᱚᱸ ᱠᱚ ᱦᱚᱦᱚ ᱟᱠᱚ ᱠᱟᱱᱟ᱾ ᱚᱠᱚᱭᱟᱜ ᱫᱚ ᱵᱚᱭᱚᱥ ᱦᱟᱱᱛᱮ ᱱᱟᱛᱮ, ᱚᱱᱟ ᱠᱷᱟᱹᱛᱤᱨ ᱦᱚᱸᱠᱚ ᱦᱚᱦᱚ ᱟᱠᱚ ᱠᱟᱱᱟ᱾ ᱚᱠᱚᱭᱟᱜ ᱫᱚ ᱧᱩᱛᱩᱢ ᱵᱷᱩᱞ ᱟᱠᱟᱱ ᱛᱟᱭᱟ, ᱚᱱᱟ ᱠᱷᱟᱹᱛᱤᱨ ᱦᱚᱸᱠᱚ ᱦᱚᱦᱚ ᱟᱠᱚ ᱠᱟᱱᱟ᱾ ᱢᱟᱱᱮ ᱡᱚᱛᱚ ᱞᱮᱠᱟᱱᱟᱜ ᱢᱟᱱᱮ ᱥᱚᱢᱚᱥᱥᱟ᱾ ᱡᱮᱨᱚᱠᱚᱢ ᱵᱤᱡᱮᱯᱤ ᱡᱟᱦᱟᱸᱭ ᱱᱚᱛᱮᱱᱤᱡ ᱡᱟᱦᱟᱸᱭ ᱞᱤᱰᱟᱨ ᱢᱮᱱᱟᱭᱟ ᱵᱟᱝᱜᱟᱞ ᱨᱮᱱ, ᱥᱩᱵᱮᱱᱫᱩ, ᱩᱱᱤ ᱡᱮᱨᱚᱠᱚᱢᱮ ᱴᱟᱨᱜᱮᱴ ᱠᱟᱜᱼᱟ 2 ᱠᱳᱴᱤ ᱚᱪᱚᱜ ᱠᱚᱣᱟ, ᱚᱱᱠᱟᱜᱮ ᱚᱪᱚᱜ ᱨᱮᱱᱟᱜ ᱦᱚᱭᱛᱳ ᱩᱱᱤ ᱠᱩᱨᱩᱢᱩᱴᱩ ᱠᱟᱜᱼᱟ᱾ ᱠᱟᱨᱚᱱ ᱱᱚᱰᱮ ᱚᱪᱚᱜ ᱠᱚᱣᱟᱭ, ᱵᱟᱠᱷᱟᱡ ᱵᱟᱭ ᱡᱤᱛᱟᱹᱣ ᱫᱟᱲᱮᱭᱟᱜ ᱠᱟᱱᱟ ᱵᱤᱡᱮᱯᱤ᱾ ᱱᱚᱝᱠᱟᱱᱟᱜ ᱦᱚᱸ ᱩᱱᱠᱩ ᱟᱠᱚ ᱡᱟᱦᱟᱸᱭ ᱱᱮᱛᱟ ᱠᱚ ᱠᱟᱱᱟ ᱠᱚ, ᱟᱠᱚ ᱜᱮ ᱚᱱᱠᱟ ᱠᱚ ᱞᱟᱹᱭᱮᱫ ᱠᱟᱱᱟ᱾ ᱢᱟᱱᱮ ᱤᱞᱮᱠᱥᱚᱱ ᱠᱚᱢᱤᱥᱚᱱ ᱫᱚ ᱪᱮᱫ ᱚᱪᱚᱜ ᱠᱚᱣᱟᱭ ᱥᱮ ᱵᱟᱭ ᱚᱪᱚᱜ ᱠᱚᱣᱟ, ᱚᱱᱟ ᱫᱚ ᱯᱚᱨᱮᱨ ᱠᱟᱛᱷᱟ, ᱢᱮᱱᱠᱷᱟᱱ ᱵᱤᱡᱮᱯᱤ ᱨᱮᱱ ᱦᱚᱲ ᱟᱠᱚ ᱜᱮ ᱢᱮᱱᱮᱫ ᱠᱟᱱᱟ ᱚᱪᱚᱜ ᱠᱚᱣᱟ ᱠᱚ᱾ ᱢᱮᱱᱠᱷᱟᱱ ᱟᱹᱰᱤ ᱱᱚᱣᱟ 2 ᱠᱳᱴᱤ ᱨᱮᱱᱟᱜ ᱴᱟᱨᱜᱮᱴ ᱚᱠᱚᱭ ᱠᱚᱨᱮ ᱡᱩᱫᱤ ᱯᱩᱨᱟᱹᱣᱟ, ᱛᱟᱦᱚᱞᱮ ᱱᱚᱰᱮ ᱠᱷᱟᱹᱞᱤ ᱡᱮ ᱦᱚᱲᱟᱜ ᱧᱩᱛᱩᱢ ᱵᱟᱫᱚᱜᱼᱟ ᱥᱮ ᱡᱟᱦᱟᱸᱭ ᱢᱩᱥᱞᱟᱹ ᱠᱚ ᱢᱮᱱᱟᱜ ᱠᱚᱣᱟ, ᱩᱱᱠᱩᱣᱟᱜ ᱫᱚ, ᱢᱩᱥᱞᱟᱹ ᱯᱮ ᱵᱟᱲᱟᱭ ᱜᱮᱭᱟ, ᱡᱚᱛᱚ ᱦᱚᱲ ᱩᱱᱠᱩ ᱞᱟᱦᱟ ᱞᱟᱦᱟ ᱜᱮ ᱠᱟᱜᱚᱡᱽ ᱠᱤᱱᱛᱩ ᱠᱟᱡᱟᱠ ᱠᱚ ᱡᱩᱛᱟ᱾ ᱟᱨ ᱦᱚᱲ ᱜᱮ ᱟᱵᱚ ᱫᱚ ᱠᱟᱜᱚᱡᱽ ᱡᱩᱛ ᱨᱮᱫᱚ ᱵᱚᱱ ᱛᱟᱭᱚᱢ ᱜᱮᱭᱟ᱾ ᱛᱚ ᱚᱱᱠᱟ ᱜᱮ ᱱᱤᱛᱚᱜ ᱧᱮᱞᱚᱜ ᱠᱟᱱᱟ, ᱡᱟᱦᱟᱸ ᱞᱮᱠᱟ ᱧᱩᱛᱩᱢ ᱨᱟᱠᱟᱵ ᱠᱟᱱ ᱛᱟᱠᱚᱣᱟ, ᱡᱟᱦᱟᱸᱭ ᱠᱚᱣᱟᱜ ᱱᱳᱴᱤᱥ ᱦᱤᱡᱩᱜ ᱠᱟᱱ ᱛᱟᱠᱚᱣᱟ, ᱡᱟᱹᱥᱛᱤ ᱵᱷᱟᱜᱽ ᱜᱮ ᱦᱤᱡᱩᱜ ᱠᱟᱱᱟ ᱚᱠᱚᱭᱟᱜ? ᱦᱤᱱᱫᱩᱣᱟᱜ ᱦᱤᱡᱩᱜ ᱠᱟᱱᱟ, ᱥᱟᱱᱛᱟᱞᱟᱜ ᱦᱤᱡᱩᱜ ᱠᱟᱱᱟ, ᱟᱨ ᱢᱩᱥᱞᱟᱹᱣᱟᱜ ᱫᱚ ᱠᱚᱢ ᱜᱮ ᱦᱤᱡᱩᱜ ᱠᱟᱱᱟ᱾ ᱟᱨ ᱢᱩᱥᱞᱟᱹᱣᱟᱜ ᱡᱚᱠᱷᱚᱱ ᱦᱤᱡᱩᱜ ᱠᱟᱱᱟ, ᱩᱱᱠᱩᱣᱟᱜ ᱫᱚ ᱚᱱᱮ ᱯᱟᱸᱪ-ᱪᱷᱚ ᱵᱚᱭᱦᱟ ᱠᱷᱚᱱ ᱡᱟᱹᱥᱛᱤ ᱡᱚᱠᱷᱚᱱ ᱠᱚ ᱛᱟᱦᱮᱱ ᱠᱟᱱᱟ, ᱩᱱᱠᱩᱣᱟᱜ ᱦᱤᱡᱩᱜ ᱠᱟᱱᱟ᱾ ᱵᱟᱫ ᱵᱟᱹᱠᱤ ᱠᱟᱜᱚᱡᱽ ᱵᱷᱩᱞ ᱠᱟᱠᱷᱟᱱ ᱛᱮ ᱠᱤᱱᱛᱩ ᱠᱷᱩᱵ ᱮᱠᱴᱟ ᱫᱚ ᱵᱟᱝ ᱦᱤᱡᱩᱜ ᱠᱟᱱᱟ᱾ ᱡᱩᱫᱤ ᱵᱟᱝᱜᱟᱞ ᱨᱮᱱᱟᱜ ᱟᱨᱦᱚᱸ ᱮᱴᱟᱜ ᱠᱚᱨᱮᱱᱟᱜ ᱠᱷᱚᱵᱚᱨ ᱵᱚᱱ ᱧᱮᱞᱟ, ᱡᱮᱨᱚᱠᱚᱢ ᱪᱚᱯᱲᱟ ᱨᱮ, ᱚᱸᱰᱮ ᱠᱤᱱᱛᱩ ᱵᱤᱰᱤᱳ ᱚᱯᱷᱤᱥ ᱠᱚ ᱜᱷᱮᱨᱟᱣ ᱠᱮᱫᱟ ᱟᱨ ᱚᱸᱰᱮ ᱟᱹᱰᱤ ᱛᱳᱲᱯᱷᱳᱲ ᱦᱩᱭᱱᱟ᱾ ᱟᱨᱦᱚᱸ ᱚᱱᱠᱟ ᱜᱮ ᱡᱟᱦᱟᱸ ᱯᱷᱟᱨᱟᱠᱠᱟ ᱨᱮ, ᱚᱸᱰᱮ ᱦᱚᱸ ᱚᱱᱠᱟ ᱜᱮ ᱵᱤᱰᱤᱳ ᱚᱯᱷᱤᱥ ᱜᱷᱮᱨᱟᱣ ᱠᱟᱛᱮ ᱠᱚ ᱛᱳᱲᱯᱷᱳᱲ ᱠᱮᱫᱟ᱾ ᱟᱫᱚᱢ ᱡᱟᱭᱜᱟ ᱨᱮᱫᱚ ᱱᱚᱝᱠᱟ ᱧᱮᱞᱚᱜ ᱠᱟᱱᱟ, ᱡᱟᱦᱟᱸᱭ ᱵᱤᱮᱞᱳ ᱠᱚ ᱢᱮᱱᱟᱜ ᱠᱚᱣᱟ, ᱡᱟᱦᱟᱸᱭ ᱫᱚ ᱚᱱᱮ ᱟᱹᱛᱩ ᱟᱹᱛᱩ ᱦᱮᱡ ᱠᱟᱛᱮ ᱯᱷᱚᱨᱚᱢ ᱠᱚ ᱯᱷᱤᱞᱟᱯᱮᱫ ᱠᱟᱱ ᱛᱟᱦᱮᱱᱚᱜ, ᱥᱮ ᱱᱤᱛᱚᱜ ᱦᱚᱸ ᱦᱤᱭᱟᱨᱤᱝ ᱞᱟᱹᱜᱤᱫ ᱡᱟᱦᱟᱸ ᱱᱳᱴᱤᱥ ᱠᱚ ᱟᱹᱜᱩ ᱦᱚᱴᱚ ᱠᱟᱜ ᱠᱟᱱ, ᱩᱱᱠᱩ ᱦᱚᱸ ᱤᱥᱛᱚᱯᱷᱟ ᱠᱚ ᱮᱢᱮᱫ ᱠᱟᱱᱟ ᱡᱮ ᱟᱞᱮ ᱵᱟᱞᱮ ᱠᱟᱹᱢᱤᱭᱟ᱾ ᱠᱟᱨᱚᱱ ᱡᱟᱦᱟᱸᱭ ᱤᱞᱮᱠᱥᱚᱱ ᱠᱚᱢᱤᱥᱚᱱ ᱢᱮᱱᱟᱭᱟ, ᱩᱱᱤ ᱠᱳᱱᱳ ᱱᱤᱭᱚᱢ ᱴᱤᱭᱚᱢ ᱵᱟᱹᱱᱩᱜ ᱛᱟᱭᱟ, ᱠᱳᱱᱳ ᱴᱷᱤᱠ ᱴᱷᱟᱠ ᱨᱮᱜᱩᱞᱮᱥᱚᱱ, ᱠᱳᱱᱳ ᱢᱟᱱᱮ ᱨᱩᱞᱥ ᱦᱚᱸ ᱵᱟᱹᱱᱩᱜ ᱛᱟᱭᱟ, ᱪᱮᱫ ᱦᱚᱸ ᱵᱟᱹᱱᱩᱜ ᱛᱟᱭᱟ᱾ ᱟᱹᱣᱲᱤ ᱜᱮ ᱦᱚᱲᱮ ᱦᱚᱦᱚ ᱟᱠᱚ ᱠᱟᱱᱟ, ᱟᱹᱣᱲᱤ ᱜᱮ ᱦᱟᱹᱱᱤ ᱱᱟᱹᱭ ᱵᱳᱭᱫᱷᱚ ᱵᱷᱳᱴᱟᱨᱮ ᱵᱟᱫᱮᱫ ᱠᱚᱣᱟ, ᱡᱟᱦᱟᱸᱭ ᱠᱚᱫᱚ ᱮᱠᱪᱩᱭᱮᱞᱤ ᱵᱷᱳᱴᱟᱨ ᱠᱟᱱᱟ ᱠᱚ ᱩᱱᱠᱩ ᱦᱚᱸᱠᱚ ᱵᱟᱫᱚᱜ ᱠᱟᱱᱟ᱾ ᱡᱟᱦᱟᱸᱭ ᱪᱷᱚ ᱡᱚᱱ ᱵᱚᱭᱦᱟ ᱢᱮᱱᱟᱜ ᱠᱚᱣᱟ, ᱩᱱᱠᱩ ᱪᱷᱚ ᱡᱚᱱ ᱵᱚᱭᱦᱟ ᱦᱚᱸ ᱡᱮ ᱟᱡ ᱵᱟᱵᱟ ᱡᱟᱦᱟᱸᱭ ᱢᱮᱱᱟᱭᱟ ᱩᱱᱤ ᱥᱚᱸᱜᱮ ᱛᱮ ᱪᱮᱫᱟᱜ ᱪᱷᱚᱭ ᱡᱚᱱ ᱦᱚᱲᱟᱜ ᱧᱩᱛᱩᱢ ᱞᱤᱝᱠ ᱜᱮᱭᱟ, ᱱᱚᱣᱟ ᱠᱷᱟᱹᱛᱤᱨ ᱦᱚᱸᱭ ᱵᱟᱫᱮᱫ ᱠᱚᱣᱟ᱾ ᱛᱚ ᱱᱚᱣᱟ ᱠᱚᱫᱚ ᱱᱤᱭᱚᱢ ᱵᱟᱨᱦᱮ ᱨᱮ ᱦᱩᱭᱩᱜ ᱠᱟᱱᱟ, ᱡᱟᱦᱟᱸ ᱫᱚ ᱱᱚᱣᱟ ᱚᱥᱚᱝᱵᱤᱫᱷᱟᱱᱤᱠ ᱠᱟᱹᱢᱤ ᱦᱩᱭᱩᱜ ᱠᱟᱱᱟ᱾ ᱱᱚᱣᱟ ᱠᱷᱟᱹᱛᱤᱨ ᱟᱞᱮ ᱤᱥᱛᱚᱯᱷᱟ ᱞᱮ ᱮᱢ ᱠᱟᱱᱟ᱾ ᱱᱚᱝᱠᱟ ᱠᱟᱛᱮ BLO ᱠᱚ ᱤᱥᱛᱚᱯᱷᱟ ᱠᱚ ᱮᱢᱮᱫ ᱠᱟᱱᱟ᱾ ᱚᱠᱟ ᱨᱮᱫᱚ ᱯᱷᱚᱨᱚᱢ ᱯᱷᱤᱞᱟᱯ, ᱡᱟᱦᱟᱸ ᱫᱚ ᱯᱷᱚᱨᱚᱢ ᱯᱷᱤᱞᱟᱯ ᱦᱩᱭᱩᱜ ᱛᱟᱭᱟ, ᱯᱷᱚᱨᱚᱢ ᱯᱷᱤᱞᱟᱯ ᱞᱟᱹᱜᱤᱫ ᱡᱟᱦᱟᱸ ᱠᱟᱜᱚᱡᱽ ᱠᱚ ᱢᱮᱱᱴᱮᱱ ᱦᱩᱭᱩᱜ ᱛᱟᱭᱟ, ᱚᱱᱟ ᱵᱟᱭ ᱢᱮᱱᱴᱮᱱ ᱫᱟᱲᱮᱭᱟᱜ ᱠᱟᱱᱟ, ᱩᱱᱤ ᱜᱚᱡᱚᱜ ᱠᱟᱱᱟ᱾ ᱚᱠᱟ ᱨᱮᱫᱚ BLO ᱠᱚ ᱢᱟᱱᱮ ᱠᱚ ᱯᱷᱟᱹᱥᱤᱜ ᱠᱟᱱᱟ, ᱚᱠᱟ ᱨᱮᱫᱚ BLO ᱱᱚᱝᱠᱟ ᱦᱚᱸ ᱦᱩᱢᱠᱤ ᱠᱚ ᱮᱢᱮᱫ ᱠᱟᱱᱟ ᱡᱮ ᱤᱧ ᱱᱚᱝᱠᱟᱱᱟᱜ ᱠᱟᱹᱢᱤ ᱵᱟᱹᱧ ᱠᱟᱹᱢᱤ ᱫᱟᱲᱮᱭᱟᱜᱼᱟ, ᱟᱨ ᱡᱩᱫᱤ ᱠᱟᱹᱢᱤ ᱞᱟᱹᱜᱤᱫ ᱯᱮ ᱪᱟᱯᱮᱧᱟ ᱛᱟᱦᱚᱞᱮ ᱤᱧᱤᱧ ᱯᱷᱟᱹᱥᱤ ᱜᱚᱡᱚᱜᱼᱟ, ᱱᱚᱣᱟ ᱨᱮᱱ ᱫᱟᱭ ᱟᱯᱮ ᱯᱮ ᱦᱩᱭᱩᱜᱼᱟ᱾ ᱱᱚᱝᱠᱟ ᱠᱟᱛᱮ ᱯᱩᱨᱟᱹᱯᱩᱨᱤ ᱵᱷᱟᱵᱮ ᱢᱟᱱᱮ ᱟᱹᱰᱤ ᱟᱭᱢᱟ ᱦᱚᱲ ᱢᱟᱱᱮ ᱯᱩᱨᱟᱹᱯᱩᱨᱤ ᱤᱞᱮᱠᱥᱚᱱ ᱠᱚᱢᱤᱥᱚᱱ ᱩᱯᱚᱨ ᱨᱮᱠᱚ ᱫᱳᱥ ᱠᱚ ᱞᱟᱫᱮᱭᱮᱫ ᱠᱟᱱᱟ᱾ ᱟᱨ ᱮᱠᱪᱩᱭᱮᱞᱤ ᱦᱩᱭᱩᱜ ᱠᱟᱱᱟ ᱚᱱᱠᱟ ᱜᱮ, ᱠᱟᱨᱚᱱ ᱡᱟᱦᱟᱸᱭ ᱤᱞᱮᱠᱥᱚᱱ ᱠᱚᱢᱤᱥᱚᱱ ᱢᱮᱱᱟᱭᱟ ᱩᱱᱤ ᱨᱩᱞᱥ ᱨᱮᱜᱩᱞᱮᱥᱚᱱ ᱠᱳᱱᱳ ᱠᱤᱪᱷᱩ ᱜᱮ ᱵᱟᱭ ᱢᱟᱱᱟᱣᱮᱫ ᱠᱟᱱᱟ᱾ ᱡᱟᱦᱟᱸ ᱞᱮᱠᱟ ᱞᱟᱦᱟᱛᱮ ᱟᱹᱰᱤ ᱟᱭᱢᱟ ᱰᱷᱮᱨ ᱠᱟᱜᱚᱡᱽ ᱮ ᱩᱫᱩᱜ ᱮᱫ ᱠᱟᱱ ᱛᱟᱦᱮᱱᱟ ᱡᱮ ᱡᱟᱦᱟᱸᱭᱟᱜ ᱡᱩᱫᱤ ᱠᱟᱜᱚᱡᱽ ᱡᱩᱫᱤ ᱡᱚᱢᱟᱭᱟ, ᱡᱮᱢᱚᱱ ᱟᱡ ᱜᱚᱜᱚᱣᱟᱜ ᱥᱮ ᱟᱡ ᱵᱟᱵᱟᱣᱟᱜ ᱵᱷᱳᱴᱟᱨ ᱛᱟᱹᱞᱤᱠᱟ ᱨᱮ ᱧᱩᱛᱩᱢ ᱢᱮᱱᱟᱜᱼᱟ 2002 ᱥᱟᱞ ᱨᱮ, ᱛᱟᱦᱚᱞᱮ ᱠᱷᱟᱡ ᱜᱮ ᱩᱱᱤ ᱫᱚ ᱟᱨ ᱡᱟᱦᱟᱱᱟᱜ ᱠᱟᱜᱚᱡᱽ ᱵᱟᱝ ᱞᱟᱜᱟᱣᱟᱭᱟ᱾ ᱡᱟᱦᱟᱸᱴᱟᱜ ᱢᱤᱫᱴᱟᱝ ᱠᱟᱜᱚᱡᱽ ᱮ ᱡᱚᱢᱟ ᱞᱮᱠᱷᱟᱡ ᱚᱱᱟ ᱯᱷᱚᱨᱚᱢ ᱥᱟᱛᱮ, ᱛᱟᱦᱚᱞᱮ ᱜᱮ ᱩᱱᱤᱭᱟᱜ ᱵᱷᱳᱴᱟᱨ ᱛᱟᱹᱞᱤᱠᱟ ᱨᱮ ᱧᱩᱛᱩᱢ ᱨᱟᱠᱟᱵᱚᱜ ᱛᱟᱭᱟ᱾ ᱠᱤᱱᱛᱩ ᱚᱱᱟ ᱡᱤᱱᱤᱥ ᱵᱟᱝ ᱦᱩᱭᱩᱜ ᱠᱟᱱᱟ᱾ ᱛᱚ ᱚᱱᱠᱟ ᱜᱮ ᱟᱨᱦᱚᱸ ᱟᱹᱰᱤ ᱟᱭᱢᱟ ᱠᱟᱜᱚᱡᱽ ᱠᱚ ᱢᱮᱱᱟᱜᱼᱟ, ᱚᱱᱟ ᱠᱚᱦᱚᱸ ᱵᱟᱝ ᱵᱳᱭᱫᱷᱚ ᱠᱟᱱᱟ᱾ ᱛᱚ ᱱᱚᱣᱟ ᱠᱷᱟᱹᱛᱤᱨ ᱟᱹᱰᱤ ᱟᱭᱢᱟ ᱦᱚᱲ ᱠᱚ ᱨᱟᱸᱜᱟᱣᱜ ᱠᱟᱱᱟ ᱟᱨ ᱱᱚᱣᱟ ᱠᱷᱟᱹᱛᱤᱨ ᱤᱥᱛᱤᱯᱷᱟ ᱠᱚ ᱮᱢᱮᱫ ᱠᱟᱱᱟ BLO ᱠᱚ᱾ ᱟᱯᱮ ᱯᱮ ᱧᱮᱞ ᱫᱟᱲᱮᱭᱟᱜᱼᱟ, ᱱᱤᱭᱩᱡᱽ ᱠᱚᱨᱮ ᱧᱮᱞ ᱯᱮ ᱪᱮᱫ ᱪᱤᱠᱟᱹᱜ ᱠᱟᱱᱟ ᱫᱤᱥᱚᱢ ᱨᱮ᱾ ᱟᱨ ᱵᱟᱠᱷᱟᱡ ᱦᱚᱲ ᱦᱚᱯᱚᱱ ᱡᱟᱦᱟᱸᱭ ᱢᱮᱱᱟᱜ ᱵᱚᱱᱟ ᱟᱵᱚ, ᱢᱟᱱᱮ ᱟᱹᱰᱤ ᱚᱥᱩᱵᱤᱫᱷᱟ ᱨᱮᱵᱚᱱ ᱯᱟᱲᱟᱜᱼᱟ, ᱤᱱᱟᱹᱜ ᱠᱳᱨᱴ ᱠᱟᱹᱪᱷᱟᱹᱨᱤ ᱵᱟᱵᱚᱱ ᱫᱟᱹᱲ ᱫᱟᱲᱮᱭᱟᱜᱼᱟ᱾ ᱚᱱᱟ ᱞᱟᱹᱜᱤᱫ ᱤᱧ ᱢᱮᱱᱟ, ᱡᱟᱦᱟᱸ ᱠᱚᱨᱮ ᱡᱟᱦᱟᱸ ᱦᱤᱭᱟᱨᱤᱝ ᱦᱩᱭᱩᱜ ᱠᱟᱱᱟ, ᱚᱱᱟᱨᱮ ᱴᱷᱤᱠ ᱴᱷᱟᱠ ᱠᱟᱜᱚᱡᱽ ᱮᱢ ᱛᱟᱵᱚᱱ ᱯᱮ, ᱟᱨ ᱵᱟᱠᱷᱟᱡ ᱫᱚ ᱟᱹᱰᱤ ᱚᱥᱩᱵᱤᱫᱷᱟ, ᱥᱤᱫᱷᱟᱹ ᱠᱮᱢᱯ ᱨᱮᱠᱚ ᱤᱫᱤᱭᱟ᱾ ᱡᱟᱦᱟᱱᱟᱜ ᱫᱚ ᱵᱟᱝ ᱠᱟᱱᱟ ᱱᱚᱰᱮ ᱫᱚ ᱡᱮ ᱦᱤᱱᱫᱩ ᱠᱟᱹᱱᱟᱹᱧ, ᱟᱢᱮᱢ ᱞᱟᱹᱭᱟ, ᱥᱟᱱᱛᱟᱞ ᱠᱚ ᱟᱹᱰᱤ ᱟᱭᱢᱟ ᱦᱚᱲ ᱜᱮᱠᱚ ᱞᱟᱹᱭ ᱵᱟᱲᱟᱭᱟ ᱦᱤᱱᱫᱩ ᱠᱟᱹᱱᱟᱹᱧ ᱛᱚ ᱦᱤᱱᱫᱩ ᱵᱟᱠᱚ ᱵᱟᱫ ᱠᱚᱣᱟ᱾ ᱱᱚᱣᱟ ᱠᱟᱛᱷᱟ ᱠᱤᱱᱛᱩ BJP ᱨᱮᱱ ᱱᱮᱛᱟ ᱠᱚᱠᱚ ᱯᱨᱚᱪᱟᱨ ᱵᱟᱲᱟᱭᱮᱫ ᱠᱟᱱᱟ ᱡᱮ ᱦᱤᱱᱫᱩ ᱡᱟᱦᱟᱸᱭ ᱢᱮᱱᱟᱜ ᱠᱚᱣᱟ ᱩᱱᱠᱩ ᱫᱚ ᱵᱟᱠᱚ ᱵᱟᱫ ᱠᱚᱣᱟ, ᱦᱤᱭᱟᱨᱤᱝ ᱨᱮ ᱱᱳᱴᱤᱥ ᱨᱮ ᱧᱩᱛᱩᱢ ᱦᱤᱡᱩᱜ ᱨᱮᱦᱚᱸ ᱵᱟᱠᱚ ᱵᱟᱫ ᱠᱚᱣᱟ᱾ ᱠᱤᱱᱛᱩ ᱚᱱᱠᱟᱱᱟᱜ ᱡᱤᱱᱤᱥ ᱪᱮᱫ ᱵᱟᱝ ᱠᱟᱱᱟ᱾ ᱟᱭᱤᱱ ᱡᱚᱛᱚ ᱦᱚᱲ ᱞᱟᱹᱜᱤᱫ ᱥᱚᱢᱟᱱ ᱜᱮᱭᱟ, ᱥᱮ ᱢᱩᱥᱞᱟᱹ ᱦᱩᱭᱮᱱ ᱟᱨ ᱦᱤᱱᱫᱩ ᱦᱩᱭᱮᱱ ᱟᱨ ᱥᱟᱱᱛᱟᱞ ᱦᱩᱭᱮᱱ, ᱡᱚᱛᱚ ᱦᱚᱲ ᱞᱟᱹᱜᱤᱫ ᱥᱚᱢᱟᱱ ᱜᱮᱭᱟ᱾ ᱡᱩᱫᱤ ᱢᱤᱫ ᱫᱷᱚᱢ ᱧᱩᱛᱩᱢ ᱵᱟᱫ ᱮᱱ ᱛᱟᱢᱟ, ᱟᱢ ᱰᱤᱴᱮᱱᱥᱚᱱ ᱠᱮᱢᱯ ᱜᱮᱠᱚ ᱤᱫᱤ ᱢᱮᱭᱟ, ᱡᱟᱦᱟᱱᱟᱜ ᱠᱟᱛᱷᱟ ᱵᱟᱹᱱᱩᱜᱼᱟ ᱱᱚᱰᱮ ᱫᱚ᱾ ᱛᱚ ᱱᱚᱣᱟ ᱠᱟᱱᱟ ᱠᱟᱛᱷᱟ, ᱯᱷᱚᱨᱚᱢ ᱡᱟᱦᱟᱸ ᱞᱮᱠᱟᱛᱮ ᱯᱷᱤᱞᱟᱯ ᱠᱟᱛᱮ ᱡᱟᱛᱮ ᱱᱟᱯᱟᱭ ᱛᱮ ᱡᱟᱛᱮ ᱚᱱᱟ ᱧᱩᱛᱩᱢ ᱨᱟᱠᱟᱵᱚᱜ ᱢᱟ᱾ ᱟᱨ ᱱᱚᱜᱼᱚᱭ ᱡᱮ ᱱᱤᱛᱚᱜ ᱦᱤᱭᱟᱨᱤᱝ ᱦᱩᱭᱩᱜ ᱠᱟᱱ, ᱦᱤᱭᱟᱨᱤᱝ ᱯᱚᱨ ᱴᱷᱤᱠ ᱴᱷᱟᱠ ᱠᱟᱜᱚᱡᱽ ᱤᱧ ᱩᱫᱩᱜᱟ, ᱛᱟᱨᱯᱚᱨ ᱧᱩᱛᱩᱢ ᱨᱟᱠᱟᱵ ᱫᱟᱲᱮᱭᱟᱛᱤᱧᱟ ᱵᱷᱳᱴᱟᱨ ᱛᱟᱹᱞᱤᱠᱟ ᱨᱮ, ᱚᱱᱟ ᱦᱚᱸ ᱴᱷᱤᱠᱟᱹᱱ ᱵᱟᱹᱱᱩᱜᱼᱟ᱾ ᱠᱟᱨᱚᱱ ᱤᱞᱮᱠᱥᱚᱱ ᱠᱚᱢᱤᱥᱚᱱ ᱨᱮᱱᱟᱜ ᱴᱟᱨᱜᱮᱴ ᱠᱟᱱᱟ ᱡᱮ ᱩᱱᱤ 2 ᱠᱳᱴᱤ ᱜᱟᱱ ᱦᱚᱲᱮ ᱵᱟᱫ ᱠᱚᱣᱟ᱾ ᱱᱚᱣᱟ ᱵᱷᱤᱛᱤᱨ ᱨᱮ ᱟᱹᱰᱤ ᱟᱭᱢᱟ ᱦᱚᱲᱮ ᱥᱚᱱᱫᱮᱦᱚᱡᱚᱱᱚᱠ ᱡᱟᱦᱟᱸ ᱦᱤᱭᱟᱨᱤᱝ ᱱᱳᱴᱤᱥ ᱚᱱᱟ ᱢᱟᱭ ᱠᱩᱞ ᱟᱠᱟᱫ ᱠᱚᱜᱮᱭᱟ᱾ ᱱᱤᱛᱚᱜ ᱡᱮ ᱚᱸᱰᱮ ᱠᱷᱚᱡ ᱛᱤᱱᱟᱹᱜ ᱦᱚᱲ ᱡᱮᱠᱚ ᱥᱩᱫᱽᱫᱷᱚᱜᱼᱟ, ᱚᱠᱚᱭ ᱵᱟᱲᱟᱭ, ᱴᱷᱤᱠ ᱵᱟᱹᱱᱩᱜᱼᱟ᱾ ᱛᱚ ᱱᱚᱣᱟ ᱠᱚ ᱠᱟᱱᱟ ᱠᱟᱛᱷᱟ᱾ ᱪᱩᱯᱪᱟᱯ ᱟᱞᱚᱯᱮ ᱛᱟᱦᱮᱱᱟ᱾ ᱡᱟᱦᱟᱸᱭ ᱠᱚᱣᱟᱜ ᱠᱟᱜᱚᱡᱽ ᱵᱟᱹᱲᱤᱡ ᱟᱠᱟᱱᱟ, ᱡᱟᱦᱟᱸ ᱞᱮᱠᱟᱱᱟᱜ ᱠᱟᱜᱚᱡᱽ, ᱡᱟᱦᱟᱸ ᱠᱚᱨᱮ ᱠᱷᱚᱱ ᱜᱮ ᱥᱮᱸᱫᱽᱨᱟ ᱩᱛᱟᱹᱨ ᱠᱟᱛᱮ ᱵᱳᱭᱫᱷᱚ ᱠᱟᱜᱚᱡᱽ ᱚᱱᱟ ᱟᱯᱮ ᱡᱚᱢᱟ ᱨᱮᱱᱟᱜ ᱪᱮᱥᱴᱟᱭ ᱯᱮ, ᱴᱷᱤᱠ ᱜᱮᱭᱟ᱾ ᱟᱨ ᱡᱟᱦᱟᱸ ᱞᱤᱥᱴ ᱢᱮᱱᱟᱜᱼᱟ, ᱡᱟᱦᱟᱸ ᱚᱱᱟ ᱞᱤᱥᱴ ᱟᱯᱮ ᱱᱚᱰᱮ ᱵᱷᱤᱰᱤᱭᱳ ᱨᱮᱯᱮ ᱧᱮᱞ ᱫᱟᱲᱮᱭᱟᱜᱼᱟ ᱡᱮ ᱚᱠᱟ ᱠᱚ ᱠᱟᱜᱚᱡᱽ ᱵᱳᱭᱫᱷᱚ ᱜᱮᱭᱟ᱾ ᱚᱱᱟ ᱵᱷᱤᱛᱤᱨ ᱨᱮ ᱡᱟᱦᱟᱸ ᱢᱤᱫᱴᱟᱝ ᱠᱟᱜᱚᱡᱽ ᱤᱧ ᱞᱟᱹᱭᱟᱫ ᱯᱮᱭᱟ, ᱮᱰᱢᱤᱴ ᱠᱟᱨᱰ, ᱟᱨ ᱡᱩᱫᱤ ᱢᱟᱫᱽᱫᱷᱚᱢᱤᱠ ᱨᱮᱱᱟᱜ ᱡᱟᱦᱟᱸ ᱥᱟᱨᱴᱤᱯᱷᱤᱠᱮᱴ, ᱯᱚᱨᱤᱠᱠᱷᱟ ᱮᱢ ᱵᱟᱲᱟ ᱠᱟᱛᱮ ᱡᱟᱦᱟᱸ ᱥᱟᱨᱴᱤᱯᱷᱤᱠᱮᱴ ᱦᱩᱭᱩᱜ ᱠᱟᱱᱟ ᱥᱮ, ᱡᱟᱦᱟᱸ ᱨᱮ ᱱᱟᱢᱵᱟᱨ ᱛᱟᱦᱮᱱ ᱠᱟᱱᱟ, ᱚᱱᱟ ᱯᱚᱨ ᱟᱨ ᱢᱤᱫᱴᱟᱝ ᱥᱟᱨᱴᱤᱯᱷᱤᱠᱮᱴ ᱡᱟᱦᱟᱸ ᱫᱚ ᱯᱟᱥ ᱠᱟᱱᱟᱢ ᱥᱮᱢ ᱯᱷᱮᱞ ᱠᱟᱱᱟ, ᱚᱱᱟ ᱢᱤᱫᱴᱟᱝ ᱥᱟᱨᱴᱤᱯᱷᱤᱠᱮᱴ ᱠᱤᱱᱛᱩ ᱦᱩᱭᱩᱜᱼᱟ᱾ ᱚᱱᱟ ᱢᱟᱫᱽᱫᱷᱚᱢᱤᱠ ᱨᱮᱱᱟᱜ ᱥᱟᱨᱴᱤᱯᱷᱤᱠᱮᱴ ᱡᱩᱫᱤ ᱛᱟᱦᱮᱱᱟ, ᱛᱟᱦᱚᱞᱮ ᱟᱹᱰᱤ ᱵᱷᱟᱹᱞᱤ, ᱴᱷᱤᱠ ᱜᱮᱭᱟ᱾ ᱛᱚ ᱡᱟᱦᱟᱸᱭ ᱠᱚᱣᱟᱜ ᱢᱮᱱᱟᱜ ᱛᱟᱯᱮᱭᱟ, ᱛᱚ ᱚᱱᱟ ᱠᱟᱜᱚᱡᱽ ᱫᱚ ᱟᱹᱰᱤ ᱩᱥᱟᱹᱨᱟ ᱵᱷᱮᱞᱤᱰ ᱟᱠᱚ, ᱡᱟᱦᱟᱸ ᱫᱚ ᱵᱷᱮᱞᱩ ᱠᱚ ᱮᱢᱟᱜ ᱠᱟᱱᱟ᱾ ᱛᱚ ᱱᱚᱣᱟ ᱞᱟᱹᱜᱤᱫ ᱚᱱᱟ ᱠᱟᱜᱚᱡᱽ ᱦᱚᱸ ᱡᱩᱫᱤ ᱯᱮ ᱤᱫᱤ ᱫᱟᱲᱮᱭᱟᱜᱼᱟ ᱵᱷᱟᱞᱮ᱾ ᱟᱨᱦᱚᱸ ᱡᱟᱦᱟᱸ ᱟᱭᱢᱟ ᱠᱟᱜᱚᱡᱽ ᱠᱚ ᱢᱮᱱᱟᱜᱼᱟ, ᱚᱱᱟ ᱠᱚ ᱠᱟᱜᱚᱡᱽ, ᱡᱟᱦᱟᱸ ᱠᱚᱜᱮ ᱠᱟᱜᱚᱡᱽ ᱢᱮᱱᱟᱜ ᱛᱟᱯᱮ, ᱢᱤᱫ ᱠᱟᱛᱷᱟ ᱨᱮ ᱚᱸᱰᱮ ᱡᱚᱠᱷᱚᱱ ᱯᱮ ᱪᱟᱞᱟᱜᱼᱟ ᱦᱤᱭᱟᱨᱤᱝ ᱞᱟᱹᱜᱤᱫ, ᱡᱚᱛᱚ ᱠᱟᱜᱚᱡᱽ ᱯᱮ ᱤᱫᱤ ᱛᱟᱯᱮᱭᱟ᱾ ᱟᱨ ᱡᱟᱦᱟᱸᱭ ᱠᱚᱯᱮ ᱢᱮᱱᱟ ᱡᱮ ᱵᱟᱝ ᱦᱩᱭᱩᱜ ᱨᱮᱦᱚᱸ ᱪᱤᱠᱟᱹᱭᱮᱱᱟ, ᱥᱤᱫᱷᱟᱹ ᱰᱤᱴᱮᱱᱥᱚᱱ ᱠᱮᱢᱯ ᱮᱢ ᱪᱟᱞᱟᱜᱼᱟ, ᱠᱳᱱᱳ ᱠᱟᱛᱷᱟ ᱵᱟᱹᱱᱩᱜᱼᱟ, ᱠᱳᱱᱳ ᱠᱟᱜᱚᱡᱽ ᱯᱚᱛᱨᱚ ᱢᱟ ᱵᱟᱢ ᱧᱟᱢᱟ, ᱟᱨ ᱠᱳᱱᱳ ᱥᱩᱡᱳᱜᱽ ᱥᱩᱵᱤᱫᱷᱟ ᱵᱟᱢ ᱧᱟᱢᱟ᱾ ᱮᱠᱵᱟᱨᱮ ᱜᱩᱱᱟᱹᱱ ᱠᱚᱜ ᱢᱮ, ᱥᱤᱫᱷᱟᱹ ᱰᱤᱴᱮᱱᱥᱚᱱ ᱠᱮᱢᱯ᱾ ᱟᱨ ᱰᱤᱴᱮᱱᱥᱚᱱ ᱠᱮᱢᱯ ᱢᱟᱱᱮ ᱫᱚ ᱦᱩᱭᱩᱜ ᱠᱟᱱᱟ ᱡᱮᱦᱮᱞ ᱠᱷᱟᱱᱟ ᱞᱮᱠᱟ᱾ ᱢᱤᱫᱴᱟᱝ ᱥᱟᱵ ᱠᱟᱜ ᱢᱮ ᱰᱮ ᱰᱮ ᱚᱲᱟᱜ ᱨᱮ ᱟᱹᱰᱤ ᱟᱭᱢᱟ ᱦᱚᱲᱮ ᱵᱷᱚᱨᱟᱣ ᱠᱚᱢᱟ, ᱡᱚᱢ ᱧᱩ ᱨᱮᱱᱟᱜ ᱴᱷᱤᱠᱟᱹᱱ ᱵᱟᱹᱱᱩᱜᱼᱟ᱾ ᱟᱨ ᱡᱩᱫᱤ ᱟᱭᱩ ᱦᱚᱲ ᱠᱚᱠᱚ ᱪᱟᱞᱟᱜᱼᱟ ᱰᱤᱴᱮᱱᱥᱚᱱ ᱠᱮᱢᱯ, ᱛᱟᱦᱚᱞᱮ ᱫᱚ ᱟᱹᱰᱤ ᱚᱥᱩᱵᱤᱫᱷᱟ ᱜᱮᱭᱟ, ᱠᱟᱨᱚᱱ ᱚᱸᱰᱮ ᱫᱚ ᱵᱟᱵᱟ ᱦᱚᱲ ᱠᱚᱦᱚᱸ ᱠᱚ ᱛᱟᱦᱮᱱᱟ᱾ ᱟᱨ ᱡᱟᱦᱟᱸᱭ ᱱᱚᱛᱮᱱ ᱠᱚ ᱵᱳᱭᱫᱷᱚ ᱡᱟᱦᱟᱸᱭ ᱱᱟᱜᱚᱨᱤᱠ, ᱡᱟᱦᱟᱸᱭ ᱫᱚ ᱵᱷᱳᱴᱟᱨ ᱛᱟᱹᱞᱤᱠᱟ ᱨᱮ ᱧᱩᱛᱩᱢ ᱢᱮᱱᱟᱜ ᱛᱟᱠᱚᱣᱟ, ᱩᱱᱠᱩ ᱪᱟᱞᱟᱣ ᱠᱟᱛᱮ ᱦᱚᱸᱠᱚ ᱚᱛᱛᱟᱪᱟᱨ ᱫᱟᱲᱮᱭᱟᱜᱼᱟ᱾ ᱡᱟᱦᱟᱸᱭ ᱠᱩᱲᱤ ᱠᱚ ᱢᱮᱱᱟᱜ ᱠᱚᱣᱟ ᱪᱮᱨᱦᱟ ᱧᱚᱜ ᱧᱮᱞ ᱠᱟᱛᱮ, ᱡᱟᱦᱟᱸ ᱞᱮᱠᱟ ᱵᱟᱝᱞᱟᱫᱮᱥ ᱨᱮ ᱦᱩᱭ ᱞᱮᱱᱟ ᱢᱤᱫ ᱠᱟᱛᱷᱟ ᱨᱮ, ᱡᱟᱦᱟᱸ ᱫᱚ ᱠᱩᱲᱤ ᱪᱮᱨᱦᱟ ᱧᱚᱜ ᱮ ᱛᱟᱦᱮᱱ ᱠᱷᱟᱱ ᱚᱨ ᱛᱩᱫ ᱠᱮᱫᱮᱭᱟ, ᱩᱱᱤ ᱠᱚ ᱤᱫᱤ ᱠᱮᱫᱮᱭᱟ, ᱪᱮᱫ ᱦᱚᱸ ᱵᱟᱢ ᱢᱮᱱ ᱫᱟᱲᱮᱭᱟᱜᱼᱟ, ᱵᱟᱠᱷᱟᱡ ᱢᱟᱜ ᱜᱚᱡ ᱠᱮᱫ ᱢᱮᱭᱟ ᱥᱮ ᱟᱨᱦᱚᱸᱭ ᱫᱟᱞ ᱠᱮᱫ ᱢᱮᱭᱟ, ᱛᱚᱞ ᱠᱮᱫ ᱢᱮᱭᱟ, ᱱᱚᱝᱠᱟ᱾ ᱢᱟᱱᱮ ᱠᱩᱲᱤ ᱠᱚ ᱡᱩᱫᱤ ᱟᱨᱦᱚᱸ ᱚᱸᱰᱮ ᱠᱚ ᱪᱟᱞᱟᱜᱼᱟ ᱰᱤᱴᱮᱱᱥᱚᱱ ᱠᱮᱢᱯ ᱨᱮ, ᱟᱹᱰᱤ ᱚᱥᱩᱵᱤᱫᱷᱟ ᱦᱩᱭᱩᱜᱼᱟ᱾ ᱛᱚ ᱱᱚᱣᱟ ᱢᱤᱫᱴᱟᱝ ᱦᱚᱲ ᱠᱚᱢᱟᱣ ᱠᱚᱨᱮᱱᱟᱜ ᱥᱮ ᱦᱚᱲ ᱜᱚᱡ ᱠᱚᱨᱮᱱᱟᱜ, ᱢᱟᱱᱮ ᱤᱞᱮᱠᱥᱚᱱ ᱠᱚᱢᱤᱥᱚᱱ ᱱᱚᱝᱠᱟᱱᱟᱜ ᱠᱟᱹᱢᱤ ᱠᱟᱹᱢᱤ ᱠᱟᱱᱟ᱾ ᱛᱚ ᱱᱚᱣᱟ ᱞᱟᱹᱜᱤᱫ ᱟᱯᱮ ᱯᱮ ᱧᱮᱞ ᱫᱟᱲᱮᱭᱟᱜᱼᱟ, ᱟᱹᱰᱤ ᱡᱟᱭᱜᱟ ᱨᱮ ᱟᱱᱫᱳᱞᱚᱱ ᱪᱟᱞᱟᱜ ᱠᱟᱱᱟ SIR ᱡᱟᱦᱟᱸ ᱱᱚᱣᱟ ᱵᱤᱨᱳᱫᱷ ᱨᱮ᱾ ᱟᱯᱮ ᱥᱳᱥᱟᱞ ᱢᱤᱰᱤᱭᱟ ᱨᱮᱯᱮ ᱧᱮᱞ ᱫᱟᱲᱮᱭᱟᱜᱼᱟ, ᱟᱹᱰᱤ ᱠᱟᱡᱟᱠ ᱠᱚ ᱟᱱᱫᱳᱞᱚᱱᱮᱫ ᱠᱟᱱᱟ ᱡᱮ ᱱᱚᱣᱟ SIR ᱡᱟᱦᱟᱸ ᱦᱩᱭᱩᱜ ᱠᱟᱱᱟ, ᱱᱚᱣᱟ ᱫᱚ ᱢᱟᱱᱮ ᱚᱥᱚᱝᱵᱤᱫᱷᱟᱱᱤᱠ ᱵᱷᱟᱵᱮ ᱦᱩᱭᱩᱜ ᱠᱟᱱᱟ᱾ ᱱᱚᱣᱟ ᱨᱮ ᱡᱟᱦᱟᱸᱭ ᱥᱚᱨᱠᱟᱨ ᱢᱮᱱᱟᱭᱟ, ᱩᱱᱤ ᱵᱤᱪᱟᱹᱨ ᱫᱚᱨᱠᱟᱨ ᱠᱟᱱᱟ, ᱥᱮ ᱥᱩᱯᱨᱤᱢ ᱠᱳᱨᱴ ᱡᱟᱦᱟᱸᱭ ᱢᱮᱱᱟᱭᱟ, ᱩᱱᱤ ᱦᱚᱸ ᱵᱤᱪᱟᱹᱨ ᱫᱚᱨᱠᱟᱨ ᱠᱟᱱᱟ᱾ ᱟᱨ ᱟᱯᱮ ᱯᱮ ᱵᱟᱲᱟᱭᱟ, ᱵᱟᱝᱜᱟᱞ ᱨᱮᱱ ᱡᱟᱦᱟᱸᱭ ᱤᱞᱮᱠᱥᱚᱱ ᱠᱚᱢᱤᱥᱚᱱᱟᱨ ᱡᱟᱦᱟᱸᱭ ᱢᱟᱱᱮ ᱨᱟᱡᱽᱡᱚ ᱨᱮᱱ, ᱩᱱᱤ ᱠᱤᱱᱛᱩ ᱤᱥᱛᱤᱯᱷᱟᱭ ᱮᱢ ᱟᱠᱟᱫᱼᱟ᱾ ᱪᱮᱫᱟᱜ? ᱡᱮ ᱵᱟᱝᱜᱟᱞ ᱨᱮ ᱡᱟᱦᱟᱸ SIR ᱦᱩᱭᱩᱜ ᱠᱟᱱᱟ, ᱱᱚᱣᱟ ᱡᱟᱦᱟᱸ ᱫᱚ ᱚᱥᱚᱝᱵᱤᱫᱷᱟᱱᱤᱠ ᱵᱷᱟᱵᱮ ᱦᱩᱭᱩᱜ ᱠᱟᱱᱟ, ᱚᱱᱟ ᱞᱟᱹᱜᱤᱫ ᱩᱱᱤ ᱠᱤᱱᱛᱩ ᱤᱥᱛᱤᱯᱷᱟᱭ ᱮᱢ ᱟᱠᱟᱫᱼᱟ᱾ ᱛᱟᱦᱚᱞᱮ ᱯᱮ ᱵᱩᱡᱷᱟᱹᱣ ᱫᱟᱲᱮᱭᱟᱜᱼᱟ ᱪᱮᱫ ᱪᱤᱠᱟᱹᱜ ᱠᱟᱱᱟ ᱱᱚᱣᱟ SIR ᱧᱩᱛᱩᱢ ᱛᱮ᱾ ᱡᱟᱦᱟᱸᱭ ᱠᱚᱜᱮ ᱡᱩᱫᱤ SIR ᱨᱮᱱᱟᱜ ᱡᱟᱦᱟᱸ ᱵᱷᱩᱞ ᱦᱩᱭ ᱠᱟᱱ ᱛᱟᱯᱮᱭᱟ, ᱡᱟᱦᱟᱸ ᱫᱚ ᱦᱤᱭᱟᱨᱤᱝ ᱱᱳᱴᱤᱥ ᱦᱮᱡ ᱟᱠᱟᱫ ᱛᱟᱯᱮᱭᱟ, ᱛᱟᱦᱚᱞᱮ ᱚᱵᱚᱥᱥᱳᱭ ᱟᱯᱮ ᱠᱟᱜᱚᱡᱽ ᱤᱫᱤ ᱯᱮ᱾ ᱟᱨ ᱡᱩᱫᱤ ᱤᱱᱟᱹ ᱛᱮᱦᱚᱸ ᱵᱟᱝ ᱦᱩᱭᱩᱜ ᱠᱟᱱᱟ, ᱛᱟᱦᱚᱞᱮ ᱢᱮᱱᱟᱹᱧ ᱡᱟᱦᱟᱸ ᱠᱚᱨᱮ ᱠᱚ ᱟᱱᱫᱳᱞᱚᱱ ᱨᱮᱠᱚ ᱯᱷᱮᱰ ᱠᱟᱱᱟ, ᱚᱸᱰᱮ ᱜᱚᱲᱚ ᱠᱚᱯᱮ, ᱟᱨ ᱵᱟᱠᱷᱟᱡ ᱫᱚ ᱚᱥᱩᱵᱤᱫᱷᱟ ᱦᱩᱭᱩᱜᱼᱟ ᱡᱟᱦᱟᱸ ᱫᱚ᱾